ᱟᱨᱦᱚᱸ ᱱᱤᱭᱟᱹ ᱟᱡᱚᱫᱤᱭᱟᱹ ᱵᱩᱨᱩ ᱵᱟᱧᱪᱟᱣ ᱠᱚᱢᱤᱴᱤ ᱠᱷᱚᱱ ᱢᱚᱴᱚᱨ ᱥᱟᱭᱠᱮᱞ ᱨᱮᱞᱤ ᱛᱟᱞᱟᱛᱮ ᱱᱚᱰᱮ ᱥᱤᱞᱫᱟᱹ ᱯᱟᱛᱟᱵᱤᱸᱫᱟᱹ ᱯᱚᱨᱚᱵᱽ ᱨᱮᱠᱚ ᱥᱮᱴᱮᱨ ᱠᱟᱱᱟ, ᱡᱟᱦᱟᱸ ᱫᱚ ᱟᱹᱰᱤ ᱫᱩᱠ ᱟᱛᱮ, ᱟᱹᱰᱤ ᱟᱥᱟ ᱟᱛᱮ ᱠᱚ ᱦᱮᱡ ᱠᱟᱱᱟ ᱫᱤᱥᱚᱢ ᱦᱚᱲ ᱴᱷᱮᱱ ᱢᱤᱫᱴᱮᱱ ᱵᱟᱨᱛᱟ ᱮᱢ ᱞᱟᱹᱜᱤᱫ᱾ ᱱᱚᱜᱼᱚᱭ ᱡᱮ ᱯᱟᱛᱟᱵᱤᱸᱫᱟᱹ ᱯᱚᱨᱚᱵᱽ ᱨᱮᱵᱚᱱ ᱥᱮᱴᱮᱨ ᱠᱟᱱᱟ, ᱦᱟᱡᱟᱨ ᱦᱟᱡᱟᱨ ᱞᱟᱠᱷᱚ ᱞᱟᱠᱷᱚ ᱦᱚᱲ ᱟᱵᱚᱱᱟᱜ ᱯᱚᱨᱚᱵᱽ ᱞᱮᱠᱟ ᱵᱚᱱ ᱢᱟᱱᱟᱣ ᱠᱮᱫ ᱛᱮᱵᱚᱱ ᱦᱮᱡ ᱠᱟᱱᱟ ᱵᱚᱱ᱾ ᱱᱤᱛ ᱟᱡᱚᱫᱤᱭᱟᱹ ᱵᱩᱨᱩ ᱱᱤᱞᱟᱢ ᱰᱟᱦᱟᱨ ᱨᱮ ᱱᱤᱞᱟᱢᱚᱜ ᱠᱟᱱᱟ ᱥᱩᱛᱟᱹᱱ ᱴᱟᱺᱰᱤ, ᱱᱤᱞᱟᱢᱚᱜ ᱟᱹᱰᱤ ᱡᱟᱦᱮᱨ ᱛᱷᱟᱱ, ᱵᱚᱸᱜᱟ ᱵᱩᱴᱟᱹ, ᱫᱷᱚᱨᱢᱤᱭᱚ ᱥᱛᱷᱟᱱ ᱱᱤᱞᱟᱢᱚᱜ ᱠᱟᱱᱟ᱾ ᱱᱤᱭᱟᱹ ᱤᱫᱤ ᱠᱟᱛᱮ ᱚᱠᱚᱭ ᱨᱚᱲᱟᱭ? ᱡᱟᱦᱟᱸ ᱥᱚᱝᱜᱚᱴᱷᱚᱱ ᱠᱚ ᱵᱟ ᱠᱟᱹᱢᱤᱭᱟᱹ ᱠᱚ ᱟᱡᱚᱫᱤᱭᱟᱹ ᱵᱩᱨᱩ ᱵᱟᱧᱪᱟᱣ ᱠᱚᱢᱤᱴᱤ ᱠᱷᱚᱱ ᱠᱚ ᱦᱮᱡ ᱠᱟᱱᱟ ᱢᱚᱴᱚᱨ ᱥᱟᱭᱠᱮᱞ ᱨᱮᱞᱤ ᱛᱟᱞᱟᱛᱮ ᱯᱟᱴᱟᱵᱤᱸᱫᱟᱹ ᱯᱚᱨᱚᱵᱽ ᱴᱟᱺᱰᱤ ᱨᱮ᱾ ᱪᱮᱫ ᱠᱚ ᱢᱮᱱᱫᱟ, ᱱᱤᱛ ᱫᱚ ᱚᱱᱟ ᱵᱚᱱ ᱟᱸᱡᱚᱢᱟ᱾ ᱛᱮᱦᱮᱧ ᱱᱚᱣᱟ ᱟᱵᱚᱱᱟᱜ ᱱᱚᱣᱟ ᱫᱤᱥᱚᱢ ᱨᱮ ᱛᱮᱦᱮᱧ ᱫᱩᱞ ᱫᱩᱞᱟᱹᱜ ᱠᱟᱱᱟ ᱫᱤᱥᱚᱢ ᱨᱮ ᱴᱟᱢᱟᱠ ᱟᱨ ᱨᱮᱜᱽᱲᱟ ᱛᱮ᱾ ᱫᱟᱲᱦᱤᱜ ᱠᱟᱱᱟ ᱯᱮ ᱥᱟᱥᱟᱝᱟᱜ ᱛᱮ, ᱚᱠᱚᱭ ᱫᱚ ᱥᱟᱥᱟᱝ ᱟᱨ ᱦᱟᱹᱨᱭᱟᱹᱲ ᱛᱮ᱾ ᱟᱨ ᱢᱮᱱᱚᱜ ᱠᱟᱱᱟ ᱯᱮ ᱟᱞᱮ ᱫᱚ ᱠᱷᱮᱨᱣᱟᱞ, ᱟᱞᱮ ᱫᱚ ᱵᱤᱨ᱾ ᱟᱯᱮ ᱠᱷᱮᱨᱣᱟᱞ ᱵᱤᱨ, ᱟᱯᱮ ᱯᱮ ᱡᱩᱢᱤᱫᱚᱜᱼᱟ᱾ ᱛᱮᱦᱮᱧ ᱯᱟᱴᱟᱵᱤᱸᱫᱟᱹ ᱨᱮ ᱫᱚᱢᱮᱞ ᱫᱚᱢᱮᱞ ᱦᱚᱲ ᱠᱚ ᱦᱮᱡ ᱟᱠᱟᱱᱟ᱾ ᱵᱩᱨᱩ ᱡᱚᱠᱷᱚᱱ ᱩᱡᱟᱹᱲᱚᱜ ᱠᱟᱱᱟ, ᱫᱟᱨᱮ ᱱᱟᱹᱲᱤ ᱩᱡᱟᱹᱲᱚᱜ ᱠᱟᱱᱟ, ᱠᱷᱮᱨᱣᱟᱞ ᱠᱚ ᱩᱡᱟᱹᱲᱚᱜ ᱠᱟᱱᱟ, ᱱᱚᱣᱟ ᱡᱩᱢᱤᱫ ᱫᱚ ᱚᱠᱟᱨᱮ ᱵᱟᱝ ᱦᱩᱭᱩᱜ ᱠᱟᱱᱛᱮ ᱟᱯᱮ ᱫᱚ ᱛᱮᱦᱮᱧ ᱱᱩᱱ ᱢᱟᱨᱟᱝ ᱨᱟᱜ ᱨᱚᱫᱚᱱ ᱟᱛᱮ ᱱᱚᱣᱟ ᱫᱤᱥᱚᱢ ᱦᱚᱲᱟᱜ ᱨᱟᱹᱥᱠᱟᱹ ᱨᱟᱢᱚᱡᱽ ᱛᱟᱞᱟᱨᱮ ᱟᱯᱮᱭᱟᱜ ᱫᱩᱠ ᱯᱮ ᱥᱚᱫᱚᱨᱮᱫ ᱛᱟᱵᱚᱱᱟ? ᱱᱚᱣᱟ ᱫᱚ ᱚᱠᱟ ᱞᱮᱠᱟ ᱯᱮ ᱵᱩᱡᱷᱟᱹᱣᱮᱫᱼᱟ? ᱮᱠᱫᱚᱢ ᱥᱟᱹᱨᱤ ᱠᱟᱛᱷᱟ ᱫᱚ, ᱫᱩᱠ ᱫᱚ ᱟᱹᱰᱤ ᱩᱛᱟᱹᱨ ᱜᱮ᱾ ᱡᱟᱦᱟᱸ ᱞᱮᱠᱟ ᱟᱹᱰᱤ ᱡᱟᱹᱥᱛᱤ ᱱᱚᱝᱠᱟ ᱜᱮ ᱫᱚᱨᱠᱟᱨ ᱛᱟᱦᱮᱸ ᱠᱟᱱ ᱛᱟᱵᱚᱱᱟ ᱟᱵᱚᱣᱟᱜ ᱟᱡᱚᱫᱤᱭᱟᱹ ᱵᱩᱨᱩ ᱥᱮᱸᱫᱽᱨᱟ ᱨᱮ ᱥᱮ ᱟᱡᱚᱫᱤᱭᱟᱹ ᱵᱩᱨᱩ ᱵᱟᱧᱪᱟᱣ ᱨᱮᱱᱟᱜ ᱞᱟᱹᱲᱦᱟᱹᱭ ᱨᱮ, ᱡᱟᱦᱟᱸ ᱞᱟᱹᱲᱦᱟᱹᱭ ᱨᱮᱫᱚ ᱱᱚᱝᱠᱟ ᱡᱩᱢᱤᱫ ᱥᱮ ᱱᱚᱝᱠᱟ ᱜᱟᱫᱮᱞ ᱵᱟᱝᱠᱚ ᱧᱟᱢᱚᱜ ᱠᱟᱱᱟ᱾ ᱚᱛᱷᱚᱪᱚ ᱚᱱᱟ ᱟᱡᱚᱫᱤᱭᱟᱹ ᱵᱩᱨᱩ ᱪᱮᱛᱟᱱ ᱨᱮᱜᱮ ᱦᱟᱱᱮ ᱟᱹᱫᱤᱢ ᱠᱷᱚᱱ ᱠᱚ ᱫᱚᱦᱚ ᱦᱚᱴᱚ ᱠᱟᱜ ᱵᱚᱱ ᱟᱵᱚᱣᱟᱜ ᱥᱩᱯᱨᱤᱢ ᱠᱳᱨᱴ ᱢᱮᱱᱮᱫ ᱫᱚ ᱞᱚᱵᱤᱨ ᱵᱟᱭᱥᱤ ᱢᱮᱱᱟᱜ ᱛᱟᱵᱚᱱᱟ, ᱡᱟᱦᱟᱸ ᱞᱚᱵᱤᱨ ᱵᱟᱭᱥᱤ ᱦᱟᱯᱮᱱ ᱫᱤᱱ ᱚᱱᱟ ᱵᱟᱸᱫᱳ ᱯᱨᱚᱡᱮᱠᱴ ᱥᱮ ᱴᱷᱩᱲᱜᱟ ᱯᱨᱚᱡᱮᱠᱴ ᱠᱚ ᱦᱩᱭ ᱛᱮᱱᱟᱜ ᱞᱮᱱᱠᱷᱟᱱ ᱡᱟᱦᱟᱸ ᱠᱚ ᱛᱟᱲᱟᱢ ᱰᱟᱦᱟᱨ ᱢᱮᱱᱟᱜᱼᱟ ᱟᱡᱚᱫᱤᱭᱟᱹ ᱵᱤᱨ ᱵᱩᱨᱩ ᱨᱟᱠᱟᱵ ᱞᱟᱹᱜᱤᱫ, ᱚᱱᱟ ᱠᱚ ᱛᱟᱲᱟᱢ ᱰᱟᱦᱟᱨ ᱠᱚ ᱡᱚᱛᱚ ᱰᱩᱵᱩᱡ ᱟᱫ ᱩᱛᱟᱹᱨᱚᱜᱼᱟ᱾ ᱛᱟᱦᱚᱞᱮ ᱩᱱ ᱡᱚᱠᱷᱟᱱ ᱠᱤ ᱟᱵᱚ ᱚᱱᱟ ᱥᱩᱛᱟᱹᱱ ᱴᱟᱺᱰᱤ ᱞᱚᱵᱤᱨ ᱵᱟᱭᱥᱤ ᱵᱚᱱ ᱵᱟᱧᱪᱟᱣ ᱫᱚᱦᱚ ᱫᱟᱲᱮᱭᱟᱜᱼᱟ ᱛᱚ? ᱱᱚᱣᱟ ᱜᱮ ᱠᱩᱠᱞᱤ᱾ ᱱᱚᱣᱟ ᱥᱚᱫᱚᱨ ᱞᱟᱹᱜᱤᱫ ᱜᱮ ᱟᱞᱮ ᱩᱱᱟᱹᱜ ᱥᱟᱺᱜᱤᱧ ᱠᱷᱚᱱ ᱫᱤᱥᱚᱢ ᱦᱚᱲ ᱴᱷᱮᱱ ᱯᱟᱥᱱᱟᱣ ᱞᱟᱹᱜᱤᱫ ᱞᱮ ᱥᱮᱴᱮᱨ ᱮᱱᱟ᱾ ᱵᱩᱨᱩ ᱡᱟᱯᱟᱜ ᱨᱮ ᱟᱯᱮ ᱠᱷᱮᱨᱣᱟᱞ ᱵᱚᱭᱦᱟ ᱠᱚ, ᱟᱡᱚᱫᱤᱭᱟᱹ ᱵᱩᱨᱩ ᱡᱟᱯᱟᱜ ᱨᱮᱱ ᱟᱯᱮ ᱠᱷᱮᱨᱣᱟᱞ ᱵᱚᱭᱦᱟ ᱠᱚ ᱫᱩᱠ ᱨᱮ ᱢᱮᱱᱟᱜ ᱯᱮᱭᱟ, ᱫᱩᱠ ᱨᱮᱯᱮ ᱯᱟᱲᱟᱣ ᱠᱟᱱᱟ, ᱡᱤᱣᱤ ᱨᱟᱜ ᱮᱫᱟᱭ ᱠᱷᱮᱨᱣᱟᱞ ᱠᱚ ᱵᱟᱧᱪᱟᱣ ᱞᱟᱹᱜᱤᱫ᱾ ᱩᱱᱟᱹᱜ ᱜᱟᱫᱮᱞ ᱜᱟᱫᱮᱞ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨᱚ ᱮᱢᱟᱱ ᱛᱮᱭᱟᱜ ᱱᱟᱱᱟ ᱦᱩᱱᱟᱹᱨ ᱥᱚᱝᱜᱚᱴᱷᱚᱱ ᱠᱚ ᱵᱮᱱᱟᱣ ᱟᱠᱟᱱᱟ᱾ ᱱᱩᱠᱩ ᱫᱚ ᱠᱷᱟᱹᱞᱤ ᱵᱮᱱᱟᱨ ᱨᱮᱜᱮ ᱢᱮᱱᱟᱜ ᱠᱚᱣᱟ ᱥᱮ ᱠᱟᱹᱢᱤ ᱨᱮ ᱢᱮᱱᱟᱜ ᱠᱚᱣᱟ? ᱡᱩᱫᱤ ᱠᱟᱹᱢᱤ ᱨᱮ ᱢᱮᱱᱟᱜ ᱠᱚᱣᱟ, ᱛᱮᱦᱮᱧ ᱟᱯᱮᱭᱟᱜ ᱫᱩᱠ ᱫᱟᱭᱟ ᱨᱮ ᱩᱠᱩᱨ ᱠᱚ? ᱱᱚᱣᱟ ᱫᱚ ᱪᱮᱫ ᱯᱮ ᱞᱟᱹᱭᱟ ᱟᱯᱮ? ᱯᱳᱭᱞᱳ ᱨᱮᱫᱚ ᱱᱚᱣᱟ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱵᱮᱱᱟᱣ ᱟᱠᱟᱱᱟ, ᱠᱤᱱᱛᱩ ᱥᱟᱱᱟᱢ ᱠᱚ ᱟᱛᱮᱫ ᱜᱮ, ᱯᱟᱨᱜᱟᱱᱟ ᱢᱚᱦᱚᱞ, ᱯᱟᱹᱴᱷᱩᱣᱟᱹ ᱜᱟᱶᱛᱟ, ᱰᱚᱠᱴᱚᱨᱥ ᱮᱥᱳᱥᱤᱭᱮᱥᱚᱱ, ᱚᱱᱚᱞᱤᱭᱟᱹ ᱜᱟᱶᱛᱟ, ᱵᱷᱩᱢᱤᱡᱽ ᱢᱩᱱᱰᱟ ᱠᱚᱞᱭᱟᱱ ᱥᱚᱢᱤᱛᱤ, ᱥᱚᱵᱚᱨ ᱠᱚᱞᱭᱟᱱ ᱥᱚᱢᱤᱛᱤ, ᱥᱟᱱᱟᱢ ᱠᱚ ᱟᱛᱮᱫ ᱜᱮ᱾ ᱢᱮᱱᱠᱷᱟᱱ ᱮᱛᱚᱦᱚᱵ ᱡᱚᱠᱷᱚᱱ ᱡᱟᱦᱟᱸ ᱞᱮᱠᱟ ᱜᱚᱲᱚ, ᱡᱟᱦᱟᱸ ᱞᱮᱠᱟ ᱫᱤᱞ, ᱱᱤᱛᱚᱜ ᱫᱚ ᱚᱠᱟ ᱞᱮᱠᱟ ᱪᱚᱝ ᱢᱚᱱᱮᱜ ᱠᱟᱱᱟ, ᱵᱟᱹᱭ ᱵᱟᱹᱭᱛᱮ ᱮᱛᱟᱝ ᱦᱤᱡᱩᱜ ᱠᱟᱱᱟ᱾ ᱚᱛᱷᱚᱪᱚ ᱱᱤᱛᱚᱜ ᱜᱮ ᱟᱨᱚ ᱢᱩᱦᱤᱢ ᱫᱚ ᱥᱟᱵ ᱪᱟᱞᱟᱣ ᱤᱫᱤᱜ ᱠᱟᱱᱟ᱾ ᱠᱟᱨᱚᱱ ᱠᱷᱩᱲᱜᱟ ᱨᱮ ᱠᱳᱨᱴ ᱠᱮᱥ ᱠᱟᱛᱮ ᱱᱤᱛᱚᱜ ᱢᱤᱫᱴᱟᱝ ᱥᱴᱮ ᱚᱨᱰᱟᱨ ᱧᱟᱢ ᱟᱠᱟᱱ ᱨᱮᱦᱚᱸ, ᱱᱤᱛᱚᱜ ᱠᱤᱱᱛᱩ ᱢᱟᱱᱮ ᱠᱚᱨᱯᱳᱨᱮᱴ ᱱᱤᱛᱚᱜ ᱵᱟᱸᱫᱚ ᱥᱮᱱ ᱢᱮᱫ ᱠᱚ ᱟᱹᱪᱩᱨ ᱟᱠᱟᱫᱟ᱾ ᱨᱤᱥᱮᱱᱴ ᱦᱚᱭᱛᱳ ᱢᱤᱫ ᱪᱟᱸᱫᱳ ᱜᱟᱱ ᱢᱟᱲᱟᱝ ᱨᱮᱱᱟᱜ ᱢᱤᱫᱴᱟᱝ ᱠᱷᱚᱵᱚᱨ ᱟᱨᱠᱤ, ᱩᱱᱠᱩ ᱴᱷᱩᱲᱜᱟ ᱵᱟᱹᱜᱤ ᱠᱟᱛᱮ ᱱᱤᱛᱚᱜ ᱵᱟᱸᱫᱚ ᱥᱮᱱ ᱠᱚ ᱞᱟᱦᱟᱜ ᱠᱟᱱᱟ᱾ ᱟᱫᱚ ᱱᱤᱛᱚᱜ ᱟᱨᱚ ᱫᱩᱢᱮᱞ ᱫᱩᱢᱮᱞ ᱱᱤᱛᱚᱜ ᱡᱟᱦᱟᱸ ᱞᱮᱠᱟ ᱠᱚ ᱦᱮᱡ ᱟᱠᱟᱱᱟ, ᱱᱚᱝᱠᱟᱱ ᱦᱚᱲᱟᱜ ᱜᱚᱲᱚ ᱟᱡᱚᱫᱤᱭᱟᱹ ᱵᱟᱧᱪᱟᱣ ᱞᱟᱹᱲᱦᱟᱹᱭ ᱨᱮ ᱡᱩᱫᱤ ᱵᱟᱝ ᱧᱟᱢᱚᱜᱼᱟ, ᱦᱚᱭᱛᱳ ᱯᱚᱨᱚᱵᱚᱨᱛᱤ ᱯᱨᱚᱡᱚᱱᱢᱚ ᱞᱟᱹᱜᱤᱫ ᱥᱮ ᱦᱟᱯᱮᱱ ᱨᱮᱱ ᱯᱚᱯᱚᱝᱲᱟ ᱞᱟᱹᱜᱤᱫ ᱞᱚᱵᱤᱨ ᱵᱟᱭᱥᱤ ᱫᱚ ᱚᱱᱟ ᱪᱤᱲᱤᱭᱟᱠᱷᱟᱱᱟ ᱥᱮ ᱡᱟᱫᱩᱜᱷᱚᱨ ᱨᱮ ᱡᱟᱦᱟᱸ ᱞᱮᱠᱟ ᱵᱚᱱ ᱩᱫᱩᱜ ᱟᱠᱚ ᱠᱟᱱ ᱡᱟᱱᱣᱟᱨ ᱠᱚ, ᱚᱱᱠᱟ ᱩᱫᱩᱜ ᱟᱠᱚ ᱞᱟᱹᱜᱤᱫ, ᱵᱟᱹᱵᱩ ᱦᱚᱸᱜᱼᱚ ᱱᱚᱰᱮ ᱛᱟᱦᱮᱸ ᱠᱟᱱᱟ᱾ ᱛᱮᱦᱮᱧ ᱱᱚᱣᱟ ᱱᱩᱱ ᱢᱟᱨᱟᱝ ᱨᱟᱹᱥᱠᱟᱹ ᱴᱷᱟᱶ ᱨᱮ, ᱡᱟᱦᱟᱸ ᱨᱮ ᱨᱮᱜᱽᱲᱟ, ᱰᱷᱟᱠ, ᱴᱟᱢᱟᱠ ᱛᱮ ᱛᱟᱢᱟᱢ ᱫᱤᱥᱚᱢ ᱨᱮᱱ, ᱢᱮᱱ ᱞᱮᱠᱷᱟᱱ ᱫᱚ ᱵᱷᱟᱨᱚᱛ ᱪᱮᱫᱟᱜ ᱵᱷᱟᱨᱚᱛ ᱵᱟᱭᱨᱮ ᱠᱷᱚᱱ ᱦᱚᱸ ᱥᱟᱱᱛᱟᱲ ᱠᱚ ᱦᱮᱡ ᱟᱠᱟᱱᱟ᱾ ᱟᱯᱮ ᱱᱚᱰᱮ ᱦᱮᱡ ᱠᱟᱛᱮ ᱛᱮᱦᱮᱧ ᱟᱥᱟ ᱵᱷᱚᱨᱥᱟ ᱯᱮ ᱧᱟᱢ ᱮᱫᱟ, ᱦᱚᱲ ᱟᱯᱮ ᱚᱠᱟ ᱞᱮᱠᱟ ᱵᱩᱡᱷᱟᱹᱣ ᱫᱟᱯᱮ ᱠᱤ? ᱟᱞᱮᱭᱟᱜ ᱨᱟᱜ ᱨᱮᱱᱟᱜ ᱠᱟᱛᱷᱟ, ᱟᱞᱮᱭᱟᱜ ᱚᱵᱚᱥᱛᱷᱟ ᱨᱮᱱᱟᱜ ᱠᱟᱛᱷᱟ ᱫᱤᱥᱚᱢ ᱦᱚᱲ ᱴᱷᱮᱱ ᱞᱮ ᱞᱟᱹᱭ ᱞᱟᱹᱜᱤᱫ ᱞᱮ ᱥᱮᱴᱮᱨ ᱟᱠᱟᱱᱟ᱾ ᱞᱟᱹᱭ ᱠᱮᱫᱟᱞᱮ, ᱵᱩᱡᱽ ᱟᱠᱚ ᱵᱷᱟᱹᱞᱤ, ᱯᱚᱨᱚᱵᱚᱨᱛᱤ ᱯᱨᱚᱡᱚᱱᱢᱚ ᱵᱚᱱ ᱩᱫᱩᱜ ᱫᱟᱲᱮᱭᱟᱠᱚᱣᱟ᱾ ᱡᱩᱫᱤ ᱵᱟᱠᱚ ᱵᱩᱡᱟ, ᱡᱩᱫᱤ ᱵᱟᱠᱚ ᱵᱩᱡᱟ ᱟᱞᱮᱭᱟᱜ ᱨᱟᱜ ᱨᱚᱲ, ᱟᱞᱮᱭᱟᱜ ᱱᱮᱦᱚᱨ ᱡᱚᱦᱟᱨ ᱨᱮᱱᱟᱜ ᱠᱟᱛᱷᱟ ᱡᱩᱫᱤ ᱵᱟᱠᱚ ᱵᱩᱡᱟ, ᱛᱟᱦᱚᱞᱮ ᱯᱚᱨᱮ ᱫᱚ ᱯᱚᱨᱚᱵᱚᱨᱛᱤ ᱯᱨᱚᱡᱚᱱᱢᱚ ᱞᱟᱹᱜᱤᱫ ᱵᱚᱱ ᱟᱫᱟ, ᱡᱟᱦᱟᱸ ᱫᱚ ᱛᱤᱥ ᱦᱚᱸ ᱵᱟᱝ ᱨᱩᱣᱟᱹᱲᱟ᱾ ᱱᱤᱛ ᱦᱟᱹᱵᱤᱡ ᱛᱮ ᱛᱤᱱᱟᱹᱜ ᱜᱟᱱ ᱥᱚᱝᱜᱚᱴᱷᱚᱱ ᱟᱯᱮ ᱥᱟᱶ ᱠᱚ ᱥᱚᱯᱚᱦᱚᱫ ᱠᱚ ᱮᱢ ᱟᱠᱟᱫ ᱯᱮᱭᱟ ᱯᱮ ᱢᱮᱱᱛᱮ ᱢᱚᱱᱮᱭᱟ? ᱱᱚᱝᱠᱟ ᱞᱮᱠᱷᱟ ᱨᱮᱫᱚ ᱟᱹᱰᱤ ᱥᱟᱸᱜᱮ ᱜᱮ ᱢᱮᱱᱟᱜ ᱠᱚᱣᱟ, ᱛᱚᱵᱮ ᱥᱚᱵ ᱥᱚᱢᱚᱭ ᱵᱟᱝ ᱨᱮᱦᱚᱸ ᱫᱩᱠ ᱵᱮᱲᱟ ᱨᱮ ᱫᱟᱹᱲ ᱥᱩᱨ ᱟᱠᱟᱱᱟ ᱠᱚ᱾ ᱟᱠᱚ ᱮᱠᱫᱚᱢ ᱵᱟᱠᱚ ᱜᱚᱲᱚᱜ ᱠᱟᱱᱟ ᱱᱚᱝᱠᱟ ᱫᱚ ᱵᱟᱝ, ᱛᱚᱵᱮ ᱟᱨᱚ ᱡᱟᱹᱥᱛᱤ ᱜᱚᱲᱚ ᱞᱮ ᱟᱥᱚᱜ ᱠᱟᱱᱟ᱾ ᱱᱤᱭᱟᱹ ᱜᱚᱲᱚ ᱛᱮᱫᱚ ᱵᱟᱝ ᱦᱩᱭᱩᱜᱼᱟ, ᱟᱨᱚ ᱡᱟᱹᱥᱛᱤ ᱜᱚᱲᱚ ᱨᱮᱱᱟᱜ ᱫᱚᱨᱠᱟᱨ ᱢᱮᱱᱟᱜᱼᱟ᱾ ᱮᱵᱚᱝ ᱥᱩᱫᱷᱩ ᱠᱳᱨᱴ ᱨᱮᱱᱟᱜ ᱞᱟᱹᱲᱦᱟᱹᱭ ᱫᱚ ᱵᱟᱝ, ᱯᱷᱤᱞᱰ ᱨᱮᱱᱟᱜ ᱞᱟᱹᱲᱦᱟᱹᱭ ᱫᱚᱨᱠᱟᱨ ᱢᱮᱱᱟᱜᱼᱟ, ᱰᱟᱦᱟᱨ ᱨᱮᱱᱟᱜ ᱞᱟᱹᱲᱦᱟᱹᱭ ᱨᱮ ᱫᱚᱨᱠᱟᱨ ᱢᱮᱱᱟᱜᱼᱟ᱾ ᱵᱮᱱᱟᱨ ᱨᱮᱱᱟᱜ ᱞᱟᱹᱲᱦᱟᱹᱭ ᱨᱮᱫᱚ 10-12ᱴᱤ ᱠᱚ ᱚᱞᱚᱜ ᱠᱟᱱ ᱨᱮᱦᱚᱸ ᱦᱚᱭᱛᱳ ᱯᱨᱚᱛᱤᱱᱤᱫᱷᱤ ᱠᱚ ᱵᱷᱮᱡᱟᱭᱮᱫ ᱠᱚᱣᱟ, ᱯᱨᱚᱛᱤᱱᱤᱫᱷᱤ ᱫᱚ ᱵᱟᱝ, ᱥᱟᱱᱟᱢ ᱯᱚᱪᱷᱤᱢ ᱵᱟᱝᱞᱟ ᱨᱮ ᱟᱭᱢᱟ ᱮᱢᱮᱞᱮ, ᱢᱚᱱᱛᱨᱤ, ᱵᱚᱱᱚᱢᱚᱱᱛᱨᱤ, ᱯᱨᱚᱛᱤᱢᱚᱱᱛᱨᱤ ᱠᱚ ᱵᱮᱱᱟᱣ ᱠᱟᱱᱟ᱾ ᱱᱩᱠᱩ ᱠᱚ ᱴᱷᱮᱱᱟᱜ ᱟᱭᱤᱱᱤ ᱵᱷᱟᱵᱽᱛᱮ, ᱢᱮᱱᱫᱚ ᱟᱵᱚᱱᱟᱜ ᱥᱚᱝᱵᱤᱫᱷᱟᱱ ᱨᱮᱱᱟᱜ ᱟᱹᱨᱤᱪᱟᱹᱞᱤ, ᱢᱮᱱᱫᱚ ᱨᱟᱹᱭ ᱨᱤᱛ ᱥᱚᱝᱵᱤᱫᱷᱟᱱᱟᱜ ᱵᱤᱫᱷᱟᱱᱤᱠ ᱞᱮᱠᱟᱛᱮ ᱪᱮᱫ ᱱᱚᱝᱠᱟᱱ ᱡᱟᱦᱟᱸ ᱞᱮᱠᱟ ᱟᱠᱚ ᱠᱚ ᱠᱷᱚᱡᱚᱜ ᱠᱟᱱᱟ, ᱚᱠᱟ ᱨᱟᱦᱟ ᱛᱮᱠᱚ ᱠᱷᱚᱡᱚᱜ ᱠᱟᱱᱟ, ᱚᱱᱟ ᱜᱮ ᱵᱟᱝ ᱯᱷᱩᱴᱮᱞᱚᱜ ᱠᱟᱱᱟ᱾ ᱠᱚᱛᱚᱠ ᱜᱩᱞᱟ ᱩᱫᱟᱦᱚᱨᱚᱱ ᱞᱟᱹᱭ ᱛᱚᱨᱟ ᱜᱟᱱᱚᱜᱼᱟ, 2021 ᱥᱟᱞ ᱨᱮᱱᱟᱜ 15ᱭ ᱟᱜᱚᱥᱴ ᱵᱟᱸᱫᱷᱣᱟᱱ SBSTC bus stand ᱡᱚᱠᱷᱚᱱ ᱠᱚ ᱩᱫᱽᱵᱳᱫᱚᱱ ᱠᱮᱫᱟ, ᱟᱵᱚᱨᱮᱱ ᱵᱟᱸᱫᱷᱣᱟᱱ ᱨᱮᱱ MLA Rajib ᱞᱳᱪᱚᱱ ᱥᱚᱨᱮᱱ ᱱᱚᱝᱠᱟ ᱜᱮ ᱢᱤᱰᱤᱭᱟ ᱥᱟᱢᱟᱝ ᱨᱮᱭ ᱞᱟᱹᱭ ᱞᱮᱜᱼᱟ ᱡᱮ ᱡᱟᱦᱟᱸᱭ ᱠᱚ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱠᱚ ᱞᱟᱹᱲᱦᱟᱹᱭ ᱠᱟᱱᱟ, ᱪᱮᱫ ᱞᱮᱠᱟ, ᱪᱮᱫ ᱫᱩᱠ ᱛᱟᱠᱚ ᱵᱟᱠᱚ ᱫᱩᱲᱩᱵ ᱠᱟᱱᱟ ᱥᱚᱨᱠᱟᱨ ᱥᱟᱶ? ᱟᱫᱚ ᱚᱠᱚᱭᱮ ᱦᱚᱦᱚᱭ ᱛᱮ ᱟᱞᱮ ᱞᱮ ᱦᱚᱦᱚ ᱞᱮᱠᱷᱟᱱ ᱩᱱᱠᱩ ᱠᱚᱠᱚ ᱫᱩᱲᱩᱵᱼᱟ? ᱛᱚ ᱨᱟᱹᱡᱤ ᱢᱮᱱᱟᱜ ᱠᱚᱣᱟ? ᱟᱵᱚᱨᱮᱱ ᱵᱤᱨ ᱢᱚᱱᱛᱨᱤᱭ ᱞᱟᱹᱭᱮᱜᱼᱟ, ᱞᱤᱠᱷᱤᱛᱚ ᱵᱟᱯᱮ ᱤᱢᱟᱹᱧ ᱠᱟᱱᱟ᱾ ᱟᱫᱚ ᱪᱮᱫᱟᱜ ᱵᱷᱟᱞᱟ? ᱟᱢ ᱫᱚᱢ ᱥᱟᱱᱛᱟᱲ ᱠᱟᱱᱟ, ᱟᱢᱟᱜ ᱟᱡᱚᱫᱤᱭᱟᱹ ᱵᱩᱨᱩ ᱵᱟᱝ ᱠᱟᱱ ᱛᱟᱢᱟ? ᱟᱢ ᱫᱚ ᱵᱟᱢ ᱥᱚᱛᱚᱥᱯᱷᱩᱨᱛᱚ ᱵᱷᱟᱵᱽᱛᱮ ᱟᱢ ᱵᱟᱢ ᱨᱚᱲ ᱫᱟᱲᱮᱭᱟᱜᱼᱟ ᱚᱱᱟ ᱱᱤᱭᱮ? ᱫᱮᱞᱟ ᱵᱟᱹᱵᱩ ᱦᱤᱡᱩᱜ ᱯᱮ, ᱪᱮᱫ ᱚᱥᱩᱵᱤᱫᱷᱟ ᱢᱮᱱᱟᱜ ᱛᱟᱯᱮᱭᱟ? ᱟᱵᱚᱨᱮᱱ ᱡᱟᱦᱟᱸᱭ ᱢᱟᱱᱚᱛᱟᱱ MP ᱠᱚ ᱢᱮᱱᱟᱜ ᱠᱚᱣᱟ, ᱠᱷᱚᱜᱮᱱ ᱢᱩᱨᱢᱩ ᱠᱷᱚᱱ ᱠᱩᱱᱟᱨ ᱦᱮᱢᱵᱨᱚᱢ ᱵᱟᱱᱟ ᱦᱚᱲ ᱜᱮ, ᱩᱱᱠᱤᱱ ᱪᱮᱫᱟᱜ ᱞᱳᱠᱥᱚᱵᱷᱟ ᱨᱮ ᱵᱟᱹᱠᱤᱱ ᱞᱟᱹᱭᱟ? ᱩᱱᱠᱤᱱ ᱫᱚ ᱥᱟᱱᱛᱟᱲ ᱢᱟᱭᱟᱢ ᱵᱟᱹᱱᱩᱜ ᱛᱟᱹᱠᱤᱱᱟ? ᱩᱱᱠᱤᱱ ᱠᱤ ᱢᱤᱰᱤᱭᱟ ᱛᱮ, ᱥᱳᱥᱟᱞ ᱢᱤᱰᱤᱭᱟ ᱛᱮ ᱵᱟᱹᱠᱤᱱ ᱵᱟᱲᱟᱭᱟ ᱡᱮ ᱟᱡᱚᱫᱤᱭᱟᱹ ᱵᱩᱨᱩ 2019 ᱥᱟᱞ ᱠᱷᱚᱱ ᱱᱚᱝᱠᱟ ᱦᱟᱭᱠᱳᱨᱴ ᱨᱮᱱᱟᱜ ᱢᱤᱫᱴᱟᱝ ᱠᱮᱥ ᱪᱟᱞᱟᱜ ᱠᱟᱱᱟ ᱢᱮᱱᱛᱮ? ᱡᱟᱦᱟᱸ ᱦᱚᱛᱮᱡ ᱛᱮ ᱫᱤᱱ ᱠᱟᱞᱚᱢ ᱥᱚᱪᱮᱛᱚᱱᱚᱛᱟ ᱯᱨᱚᱪᱟᱨ ᱦᱚᱛᱮᱡ ᱛᱮ 2021 ᱨᱮᱱᱟᱜ 28ᱥᱮ ᱥᱮᱯᱴᱮᱢᱵᱚᱨ ᱢᱮᱱᱟᱭ ᱜᱮᱭᱟ ᱵᱟᱜᱽᱢᱩᱱᱰᱤ ᱢᱩᱞᱩᱠ ᱯᱟᱨᱜᱟᱱᱟ ᱠᱚᱱᱵᱷᱮᱱᱟᱨ, ᱥᱟᱶᱛᱮ ᱤᱧ ᱡᱚᱭᱮᱱᱴ ᱠᱚᱱᱵᱷᱮᱱᱟᱨ, ᱟᱞᱮ ᱪᱷᱚ ᱡᱚᱱ ᱢᱤᱫᱴᱟᱝ ᱩᱫᱽᱢᱟᱹ ᱠᱮᱥ, ᱥᱚᱨᱠᱟᱨ ᱱᱚᱣᱟ ᱯᱨᱮᱥᱟᱨ ᱜᱤᱰᱤ ᱞᱟᱹᱜᱤᱫ ᱩᱫᱽᱢᱟᱹ ᱢᱤᱫᱴᱟᱝ ᱠᱮᱥ ᱠᱚ ᱮᱢᱟᱫ ᱞᱮᱭᱟ᱾ ᱮᱵᱚᱝ ᱡᱟᱦᱟᱸ ᱦᱚᱛᱮᱡ ᱛᱮ ᱱᱤᱛᱚᱜ ᱦᱚᱸ ᱚᱱᱟ ᱢᱟᱡᱷᱮ ᱢᱟᱡᱷᱮ ᱜᱮ ᱱᱳᱴᱤᱥ ᱦᱤᱡᱩᱜ ᱠᱟᱱᱟ ᱮᱵᱚᱝ ᱠᱳᱨᱴ ᱫᱮᱡᱚᱜ ᱞᱟᱜᱟᱜ ᱠᱟᱱᱟ᱾ ᱟᱞᱮ ᱫᱚ ᱚᱯᱚᱨᱟᱫᱷ ᱟᱠᱟᱫᱟᱞᱮ ᱡᱮ ᱵᱤᱨ ᱵᱟᱧᱪᱟᱣ ᱨᱮᱱᱟᱜ ᱠᱟᱛᱷᱟ ᱞᱮ ᱨᱚᱲ ᱟᱠᱟᱫᱟ᱾ ᱵᱤᱨ ᱢᱟᱜ ᱨᱮᱱᱟᱜ ᱠᱟᱛᱷᱟ ᱞᱮ ᱨᱚᱲ ᱞᱮᱠᱷᱟᱱ ᱦᱚᱭᱛᱳ ᱵᱟᱠᱚ ᱠᱮᱥ ᱟᱞᱮ ᱜᱮᱭᱟ᱾ ᱵᱟᱧᱪᱟᱣ ᱨᱮᱱᱟᱜ ᱠᱟᱛᱷᱟ ᱞᱮ ᱨᱚᱲ ᱛᱮᱜᱮ ᱡᱟᱹᱱᱤᱡ ᱠᱚ ᱠᱮᱥ ᱠᱚᱣᱟ᱾ ᱵᱷᱟᱵᱽᱱᱟ ᱫᱚ ᱱᱚᱣᱟ ᱜᱮ᱾ ᱛᱟᱦᱚᱞᱮ ᱵᱟᱹᱵᱩ, ᱠᱟᱛᱷᱟ ᱫᱚ ᱱᱚᱝᱠᱟ ᱧᱮᱞᱚᱜ ᱠᱟᱱᱟ, ᱴᱟᱸᱜᱟ ᱫᱚ ᱢᱮᱲᱦᱮᱫ ᱨᱮᱱᱟᱜ ᱟᱨ ᱫᱟᱨᱮ ᱦᱚᱸ ᱠᱟᱴ ᱨᱮᱱᱟᱜ ᱟᱨ ᱰᱟᱸᱰᱚᱢ ᱦᱚᱸ ᱠᱟᱴ ᱨᱮᱱᱟᱜ᱾ ᱛᱟᱦᱚᱞᱮ ᱰᱟᱸᱰᱚᱢ ᱫᱚ ᱠᱟᱴ ᱨᱮᱱᱟᱜ, ᱴᱟᱸᱜᱟ ᱫᱚ ᱢᱮᱲᱦᱮᱫ ᱨᱮᱱᱟᱜ, ᱢᱟᱜ ᱮᱫᱟᱭ ᱫᱟᱨᱮ ᱜᱮ᱾ ᱟᱫᱚ ᱮᱠᱫᱚᱢ ᱥᱟᱹᱨᱤ ᱠᱟᱛᱷᱟ, ᱟᱵᱚ ᱟᱹᱫᱤᱵᱟᱹᱥᱤ ᱥᱮ ᱥᱟᱱᱛᱟᱞ ᱯᱨᱮᱥ ᱚᱯᱷ ᱵᱮᱝᱜᱚᱞ ᱯᱟᱦᱴᱟ ᱠᱷᱚᱱ ᱟᱞᱮ ᱱᱮᱦᱚᱨ ᱫᱤᱥᱚᱢ ᱦᱚᱲ ᱴᱷᱮᱱ, ᱡᱟᱦᱟᱸ ᱛᱤᱱᱟᱹᱜ ᱢᱤᱰᱤᱭᱟ ᱫᱟᱨᱟᱛᱮ ᱯᱨᱚᱪᱟᱨᱚᱜ ᱠᱟᱱᱟ, ᱫᱮᱞᱟ ᱨᱟᱡᱽᱱᱤᱛᱤ ᱵᱟᱹᱜᱤ ᱠᱟᱛᱮ ᱥᱟᱶᱛᱟ ᱱᱤᱛᱤ ᱛᱮ, ᱥᱟᱶᱛᱟ ᱟᱹᱨᱤ ᱛᱮ, ᱡᱟᱦᱟᱸ ᱛᱤᱱᱟᱹᱜ ᱵᱷᱮᱯᱮᱜᱮᱫ ᱟᱠᱟᱱ ᱜᱟᱛᱮ ᱜᱟᱶᱛᱟ ᱠᱚ ᱢᱮᱱᱟᱜ ᱠᱚᱣᱟ ᱢᱤᱫ ᱛᱮ, ᱮᱴᱟᱜ ᱥᱚᱢᱚᱭ ᱫᱚᱯᱮ ᱡᱟᱦᱟᱸ ᱞᱮᱠᱟᱹᱭ ᱜᱮ, ᱫᱷᱚᱨᱚᱢ ᱡᱩᱢᱤᱫ ᱨᱮᱫᱚ ᱫᱮᱞᱟᱝ ᱢᱤᱫ ᱛᱮ ᱮᱴᱟᱜ ᱠᱚ ᱞᱮᱠᱟᱜᱮ ᱟᱵᱚᱣᱟᱜ ᱫᱷᱚᱨᱚᱢ ᱜᱟᱲ ᱰᱩᱵᱩᱡᱚᱜ ᱠᱟᱱᱟ, ᱟᱵᱚᱣᱟᱜ ᱞᱚ ᱢᱚᱦᱚᱞ ᱰᱩᱵᱩᱡᱚᱜ ᱠᱟᱱᱟ, ᱥᱩᱛᱟᱹᱱ ᱴᱟᱺᱰᱤ ᱰᱩᱵᱩᱡᱚᱜ ᱠᱟᱱᱟ᱾ ᱱᱚᱣᱟ ᱵᱟᱧᱪᱟᱣ ᱞᱟᱹᱜᱤᱫ ᱫᱚ ᱫᱮᱞᱟᱝ ᱟᱡᱚᱫᱤᱭᱟᱹ ᱵᱩᱨᱩ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱡᱟᱦᱟᱸ ᱞᱮᱠᱟᱛᱮ, ᱡᱟᱦᱟᱸ ᱞᱮᱠᱟ ᱟᱯᱮ ᱟᱯᱮ ᱠᱚᱴᱷᱮᱱ ᱜᱚᱲᱚᱭ ᱠᱷᱚᱡᱚᱜᱼᱟ, ᱚᱱᱟ ᱜᱚᱲᱚ ᱟᱥᱚᱜᱼᱟ, ᱛᱟᱦᱚᱞᱮ ᱵᱩᱨᱩ ᱵᱚᱱ ᱵᱟᱧᱪᱟᱣ ᱫᱟᱲᱮᱭᱟᱜᱼᱟ᱾ ᱟᱛᱳ ᱴᱚᱞᱟ ᱨᱮ ᱜᱩᱱᱤ ᱜᱩᱨᱤᱵ ᱠᱚ ᱱᱟᱥᱮᱱᱟᱜ ᱠᱚ ᱠᱟᱹᱭ ᱮᱢᱟᱱ ᱞᱮᱠᱷᱟᱱ ᱟᱛᱳ ᱠᱤ ᱟᱛᱳ ᱰᱟᱸᱰᱚᱢᱮᱫ ᱠᱚᱣᱟ ᱠᱚ, ᱯᱷᱩᱨᱟᱹᱱᱮᱫ ᱠᱚᱣᱟ, ᱟᱛᱳ ᱠᱷᱚᱱ ᱠᱚ ᱞᱟᱜᱟᱭᱮᱫ ᱠᱚᱣᱟ᱾ ᱡᱟᱦᱟᱸᱭ ᱢᱟᱹᱡᱷᱤ, ᱡᱟᱦᱟᱸᱭ ᱡᱮ ᱟᱭᱟᱜ ᱟᱛᱳ ᱨᱮᱱ ᱜᱩᱱᱤ ᱜᱩᱨᱤᱵ ᱮ ᱞᱟᱜᱟᱭᱮᱫ ᱠᱚᱣᱟ, ᱡᱟᱦᱟᱸᱭ ᱨᱟᱡᱽᱟᱹᱨᱤ ᱱᱮᱛᱟ ᱟᱯᱮᱭᱟᱜ ᱵᱷᱳᱴ ᱛᱮ ᱡᱤᱛᱠᱟᱹᱨ ᱮᱱᱟᱭ, ᱟᱹᱫᱤᱵᱟᱹᱥᱤᱭᱟᱜ ᱵᱷᱳᱴ ᱛᱮ ᱡᱤᱛᱠᱟᱹᱨ ᱮᱱᱟᱭ, ᱟᱹᱫᱤᱵᱟᱹᱥᱤ ᱜᱮ ᱢᱚᱱᱛᱨᱤ ᱠᱟᱱᱟᱭ, ᱩᱱᱤ ᱫᱚ ᱛᱮᱦᱮᱧ ᱛᱟᱦᱚᱞᱮ ᱪᱮᱫ ᱵᱤᱫᱷᱟᱱ ᱯᱮ ᱮᱢᱟᱭᱟ ᱟᱯᱮ ᱢᱟᱹᱡᱷᱤ ᱯᱟᱨᱜᱟᱱᱟ ᱢᱮᱱᱫᱚ ᱠᱷᱮᱨᱣᱟᱞ ᱵᱚᱝᱥᱚ ᱛᱚᱨᱚᱯ ᱠᱷᱚᱱ? ᱦᱟᱱᱠᱩ ᱠᱷᱚᱱ ᱯᱮ ᱞᱟᱜᱟᱭᱮᱫ ᱠᱚᱣᱟ ᱰᱟᱹᱱ ᱧᱩᱛᱩᱢ ᱛᱮ, ᱡᱩᱜᱤᱱ ᱧᱩᱛᱩᱢ ᱛᱮ᱾ ᱱᱩᱭ ᱢᱚᱱᱛᱨᱤ ᱠᱚᱫᱚ ᱞᱟᱜᱟ ᱞᱮᱠᱟᱱ ᱫᱟᱲᱮ ᱟᱯᱮ ᱴᱷᱮᱱ ᱢᱮᱱᱟᱜᱼᱟ ᱥᱮ ᱵᱟᱝ? ᱱᱤᱛᱚᱜ ᱯᱚᱨᱡᱚᱱᱛᱚ ᱠᱮᱱᱫᱨᱤᱭᱚ ᱥᱚᱨᱠᱟᱨ ᱥᱮ ᱨᱟᱡᱽᱡᱚ ᱥᱚᱨᱠᱟᱨ 2006 ᱨᱮ ᱯᱟᱥ ᱟᱠᱟᱱ ᱵᱚᱱᱟᱫᱷᱤᱠᱟᱨ ᱟᱭᱤᱱ, ᱡᱟᱦᱟᱸ ᱵᱚᱱᱟᱫᱷᱤᱠᱟᱨ ᱟᱭᱤᱱ ᱨᱮ ᱜᱨᱟᱢ ᱥᱚᱵᱷᱟ ᱨᱮᱱᱟᱜ ᱠᱟᱛᱷᱟ ᱢᱮᱱᱟᱜᱼᱟ, ᱜᱨᱟᱢ ᱥᱚᱵᱷᱟ ᱡᱮ ᱠᱳᱱᱳ ᱢᱟᱱᱮ ᱵᱚᱱ ᱮᱨᱤᱭᱟ ᱨᱮ ᱜᱨᱟᱢ ᱥᱚᱵᱷᱟ ᱜᱮ ᱨᱚᱲᱟ ᱢᱩᱪᱟᱹᱫ ᱠᱟᱛᱷᱟ᱾ ᱱᱤᱛ ᱯᱨᱟᱭ 16 ᱵᱚᱪᱷᱚᱨ ᱫᱷᱚᱨᱮ ᱦᱩᱭᱮᱱᱟ ᱱᱚᱣᱟ ᱜᱨᱟᱢ ᱥᱚᱵᱷᱟ ᱨᱮᱱᱟᱜ ᱠᱟᱛᱷᱟ, ᱱᱚᱣᱟ ᱵᱚᱱᱟᱫᱷᱤᱠᱟᱨ ᱟᱭᱤᱱ ᱨᱮᱱᱟᱜ ᱠᱟᱛᱷᱟ ᱱᱤᱛᱚᱜ ᱯᱚᱨᱡᱚᱱᱛᱚ ᱥᱚᱨᱠᱟᱨ ᱯᱚᱠᱠᱷᱚ ᱟᱹᱫᱤᱵᱟᱹᱥᱤ ᱠᱚᱴᱷᱮᱱ ᱵᱟᱠᱚ ᱥᱚᱫᱚᱨ ᱟᱠᱟᱫᱟ, ᱪᱩᱠᱩ ᱨᱮᱠᱚ ᱫᱚᱦᱚ ᱟᱠᱟᱫᱟ᱾ ᱤᱱᱟᱹ 16 ᱵᱚᱪᱷᱚᱨ ᱛᱟᱭᱱᱚᱢ ᱜᱮ ᱟᱨᱚ ᱢᱤᱫᱴᱟᱝ ᱟᱭᱤᱱ ᱠᱚ ᱟᱹᱜᱩᱭ ᱞᱟᱹᱜᱤᱫ 2022 ᱨᱮ ᱢᱤᱫᱴᱟᱝ ᱱᱟᱣᱟ ᱠᱟᱹᱱᱩᱱ ᱠᱚ ᱞᱟᱹᱜᱩ ᱨᱮᱱᱟᱜ ᱠᱚ ᱨᱤᱠᱟᱹ ᱟᱠᱟᱫᱟ᱾ ᱵᱟᱝ, ᱫᱤᱥᱚᱢ ᱦᱚᱲ ᱡᱟᱦᱟᱸ ᱵᱟᱰᱟᱭ ᱥᱟᱱᱟᱭᱮᱫ ᱠᱚᱣᱟ, ᱢᱟᱹᱡᱷᱤ ᱟᱛᱳ ᱴᱚᱞᱟ ᱨᱮ ᱜᱩᱱᱤ ᱜᱩᱨᱤᱵ ᱠᱚ ᱫᱳᱥ ᱞᱮᱠᱷᱟᱱ ᱩᱱᱠᱩ ᱫᱚᱵᱚᱱ ᱵᱚᱭᱠᱚᱴᱮᱫ ᱠᱚᱣᱟ᱾ ᱛᱮᱦᱮᱧ ᱟᱵᱚᱨᱮᱱ ᱢᱚᱱᱛᱨᱤ ᱠᱚ, ᱟᱵᱚᱨᱮᱱ ᱮᱢᱮᱞᱮ ᱠᱚ, ᱟᱵᱚᱨᱮᱱ ᱮᱢᱯᱤ ᱠᱚ ᱟᱵᱚ ᱪᱮᱛᱟᱱ ᱨᱮ ᱱᱚᱝᱠᱟᱱ ᱱᱟᱦᱟᱪᱟᱨ ᱠᱚ ᱪᱟᱞᱟᱣ ᱨᱮᱱᱟᱜ ᱠᱚ ᱜᱟᱛᱮᱜ ᱠᱟᱱᱟ, ᱱᱚᱣᱟ ᱨᱮ ᱟᱯᱮ ᱯᱮ ᱵᱚᱭᱠᱚᱴ ᱠᱚᱣᱟ ᱥᱮ ᱵᱟᱝ? ᱢᱮᱱᱫᱚ ᱟᱵᱚ ᱵᱚᱱ ᱵᱚᱭᱠᱚᱴ ᱠᱚᱣᱟ ᱥᱮ ᱵᱟᱝ? ᱱᱚᱣᱟ ᱪᱮᱫ ᱵᱤᱱ ᱞᱟᱹᱭᱟ? ᱮᱠᱫᱚᱢ ᱥᱚᱡᱷᱮ ᱠᱟᱛᱷᱟ, ᱟᱞᱮᱭᱟᱜ ᱩᱭᱦᱟᱹᱨ ᱛᱮᱫᱚ ᱡᱮᱦᱮᱛᱩ ᱡᱩᱠᱛᱚ ᱢᱚᱧᱪᱚ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱟᱡᱚᱫᱤᱭᱟᱹ ᱵᱩᱨᱩ, ᱡᱟᱦᱟᱸ ᱛᱤᱱᱟᱹᱜ ᱜᱟᱛᱮ ᱜᱟᱶᱛᱟ ᱠᱚ ᱢᱮᱱᱟᱜ ᱠᱚᱣᱟ, ᱢᱤᱫᱴᱟᱝ ᱪᱟᱛᱚᱢ ᱩᱢᱩᱞ ᱨᱮ ᱦᱮᱡ ᱠᱟᱛᱮ ᱡᱟᱦᱟᱸᱴᱟᱜ ᱵᱚᱱ ᱞᱟᱹᱲᱦᱟᱹᱭᱮᱫᱟ, ᱩᱱ ᱫᱚ ᱩᱱᱤᱜᱮ ᱜᱚᱲᱚᱣᱟᱭ ᱢᱮ ᱛᱟᱭᱚᱢ ᱠᱷᱚᱱ᱾ ᱥᱟᱱᱟᱢ ᱠᱚ ᱡᱟᱦᱟᱸ ᱠᱚ ᱜᱚᱴᱟᱭᱟ, ᱟᱞᱮ ᱵᱟᱨ ᱛᱤ ᱛᱩᱞ ᱠᱟᱛᱮ ᱚᱱᱟ ᱥᱚᱢᱚᱨᱛᱷᱚᱱ ᱨᱮ ᱢᱮᱱᱟᱜ ᱞᱮᱭᱟ᱾ ᱚᱨᱛᱷᱟᱛ ᱡᱟᱦᱟᱸ ᱛᱤᱱᱟᱹᱜ ᱜᱟᱛᱮ ᱜᱟᱶᱛᱟ ᱠᱚᱛᱮ ᱢᱚᱧᱪᱚ ᱠᱚ ᱵᱮᱱᱟᱣ ᱟᱠᱟᱫᱟ, ᱩᱱᱠᱩ ᱜᱟᱛᱮ ᱜᱟᱶᱛᱟ ᱡᱟᱦᱟᱸ ᱠᱚ ᱜᱚᱴᱟᱭᱟ, ᱟᱞᱮ ᱚᱱᱟ ᱥᱚᱢᱚᱨᱛᱷᱚᱱ᱾ ᱮᱢᱮᱞᱮ ᱮᱢᱯᱤ ᱯᱮ ᱵᱚᱭᱠᱚᱴ ᱠᱚᱣᱟ ᱥᱮ ᱵᱟᱝ? ᱟᱛᱳ ᱨᱮ ᱠᱚ ᱵᱚᱞᱚ ᱫᱟᱲᱮᱭᱟᱜᱼᱟ ᱥᱮ ᱵᱟᱝ? ᱥᱟᱱᱛᱟᱲ ᱨᱮᱱᱟᱜ ᱵᱤᱨ ᱵᱩᱨᱩ ᱞᱟᱸᱫᱩᱲᱚᱜ ᱠᱟᱱᱟ, ᱱᱩᱠᱩ ᱦᱚᱸᱛᱚ ᱱᱚᱣᱟ ᱫᱚᱠᱚ ᱠᱟᱹᱭᱮᱫ ᱦᱮᱸ, ᱟᱫᱚ ᱚᱱᱟ ᱠᱟᱛᱷᱟ ᱜᱮ ᱡᱮ ᱮᱴᱟᱜ ᱜᱟᱛᱮ ᱜᱟᱶᱛᱟ ᱠᱚ, ᱯᱟᱨᱜᱟᱱᱟ ᱢᱚᱦᱚᱞ ᱥᱮ ᱡᱮᱜᱮᱛ ᱡᱟᱠᱟᱛ ᱯᱟᱨᱜᱟᱱᱟ ᱢᱚᱦᱚᱞ, ᱯᱟᱹᱴᱷᱩᱣᱟᱹ ᱜᱟᱶᱛᱟ, ᱰᱚᱠᱴᱚᱨᱥ ᱮᱥᱳᱥᱤᱭᱮᱥᱚᱱ, ᱨᱟᱭᱴᱟᱨᱥ ᱮᱥᱳᱥᱤᱭᱮᱥᱚᱱ, ᱥᱟᱱᱟᱢ ᱠᱚ ᱫᱩᱲᱩᱵ ᱢᱤᱫ ᱠᱟᱛᱮ ᱡᱩᱫᱤ ᱚᱱᱟ ᱦᱚᱨᱟ ᱜᱮᱠᱚ ᱜᱚᱴᱟᱭᱟ, ᱛᱟᱦᱚᱞᱮ ᱚᱱᱟ ᱦᱚᱨᱟ ᱜᱮ ᱴᱷᱤᱠ ᱛᱮᱞᱟᱝ ᱵᱚᱱ, ᱛᱟᱦᱚᱞᱮ ᱚᱱᱟ ᱦᱚᱨᱟ ᱛᱮᱜᱮ ᱟᱞᱮ ᱚᱱᱟ ᱥᱚᱢᱚᱨᱛᱷᱚᱱ ᱨᱮ ᱢᱮᱱᱟᱜ ᱞᱮᱭᱟ᱾ ᱢᱟᱱᱮ ᱢᱮᱱ ᱠᱟᱛᱷᱟ ᱫᱚ ᱟᱯᱮ ᱟᱵᱚᱨᱮᱱ ᱢᱚᱱᱛᱨᱤ, ᱟᱵᱚᱨᱮᱱ ᱮᱢᱮᱞᱮ ᱯᱮ ᱵᱚᱭᱠᱚᱴ ᱠᱚᱣᱟ, ᱵᱷᱳᱴ ᱵᱟᱯᱮ ᱮᱢᱟ ᱠᱚᱣᱟ, ᱱᱚᱝᱠᱟ ᱯᱮ ᱥᱟᱱᱟᱢ ᱠᱚ ᱡᱩᱫᱤ ᱚᱱᱟ ᱠᱚ ᱜᱚᱴᱟᱭᱟ᱾ ᱪᱮᱫᱟᱜ ᱥᱮ ᱢᱚᱧᱪᱚ ᱡᱩᱠᱛᱚ ᱢᱚᱧᱪᱚ, ᱮᱠᱞᱟ ᱛᱮ ᱢᱚᱧᱪᱚ ᱰᱤᱥᱤᱥᱚᱱ ᱵᱟᱭ ᱦᱟᱛᱟᱣ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱱᱤᱭᱟᱹᱜᱮ ᱥᱟᱸᱫᱮᱥ ᱮᱢ ᱦᱩᱭᱩᱜᱼᱟ ᱡᱮ ᱡᱟᱦᱟᱸ ᱛᱤᱱᱟᱹᱜ ᱜᱮ ᱦᱤᱴᱟᱹᱝ ᱡᱷᱤᱲᱟᱹᱝ ᱢᱮᱱᱟᱜ ᱟᱠᱟᱫ ᱵᱚᱱ, ᱚᱸᱰᱮ ᱫᱚ ᱥᱮᱫᱟᱭ ᱨᱮ ᱢᱤᱫᱴᱮᱱ ᱠᱟᱛᱷᱟ ᱠᱚ ᱢᱮᱱ ᱟᱠᱟᱫᱟ ᱡᱮ ᱦᱚᱲ ᱠᱷᱟᱱ ᱜᱮ ᱯᱮᱲᱟ᱾ ᱚᱱᱟ ᱦᱚᱛᱮᱡ ᱛᱮ ᱛᱮᱦᱮᱧ ᱡᱮ ᱡᱷᱟᱲᱜᱨᱟᱢ ᱨᱮᱱ ᱥᱟᱱᱛᱟᱲ, ᱯᱩᱨᱩᱞᱤᱭᱟᱹ ᱨᱮᱱ ᱥᱟᱱᱛᱟᱲ, ᱥᱮ ᱢᱮᱫᱽᱱᱤᱯᱩᱨ ᱨᱮᱱ ᱥᱟᱱᱛᱟᱲ, ᱥᱮ ᱦᱩᱜᱽᱞᱤ ᱨᱮᱱ ᱥᱟᱱᱛᱟᱲ, ᱥᱮ ᱪᱟᱹᱠᱨᱤᱭᱟᱱ ᱥᱟᱱᱛᱟᱲ, ᱢᱩᱨᱩᱠᱟᱱ ᱥᱟᱱᱛᱟᱲ, ᱥᱮ ᱚᱞᱚᱜ ᱟᱱ ᱥᱟᱱᱛᱟᱲ, ᱢᱩᱨᱩᱠᱟᱱ ᱥᱟᱱᱛᱟᱲ, ᱱᱤᱝᱠᱟᱹ ᱵᱟᱝ ᱵᱷᱮᱯᱮᱜᱮᱫ ᱠᱟᱛᱮ ᱥᱟᱱᱟᱢ ᱠᱷᱮᱨᱣᱟᱞ ᱠᱚ ᱡᱩᱫᱤ ᱢᱤᱫ ᱢᱟᱹᱪᱤ ᱢᱤᱫ ᱜᱟᱸᱰᱚ ᱨᱮ ᱵᱟᱝ ᱵᱚᱱ ᱦᱮᱡ ᱫᱟᱲᱮᱭᱟᱜᱼᱟ, ᱮᱸᱰᱮᱠᱷᱟᱱ ᱫᱚ ᱡᱟᱹᱱᱤᱡ ᱟᱵᱚᱱᱟᱜ ᱢᱟᱞᱚᱴ ᱢᱚᱦᱚᱨ ᱢᱮᱴᱟᱜ ᱨᱮᱱᱟᱜ ᱫᱤᱱ ᱫᱚ ᱦᱚᱭᱛᱳ ᱥᱩᱨ ᱦᱮᱡ ᱟᱠᱟᱱᱟ᱾ ᱱᱤᱭᱟᱹᱜᱮ ᱢᱤᱫ ᱠᱟᱛᱷᱟ ᱛᱮ ᱢᱮᱱ᱾ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ᱾ ᱛᱮᱦᱮᱧ ᱟᱞᱮ ᱦᱮᱡ ᱟᱠᱟᱱᱟᱞᱮ ᱟᱡᱳᱫᱤᱭᱟᱹ ᱵᱩᱨᱩ ᱪᱚᱴ ᱠᱷᱚᱡ, ᱟᱨ ᱛᱮᱦᱮᱧ ᱱᱚᱣᱟ ᱟᱞᱮᱭᱟᱜ ᱵᱟᱭᱤᱠ ᱨᱮᱞᱤ ᱢᱟᱫᱽᱫᱷᱚᱢ ᱛᱮ ᱦᱚᱞᱟ ᱱᱚᱰᱮ ᱞᱮ ᱥᱮᱴᱮᱨ ᱟᱠᱟᱱᱟ᱾ ᱛᱚ ᱡᱟᱭᱦᱳᱠ, ᱥᱴᱚᱞ ᱵᱟᱝ ᱧᱟᱢ ᱦᱩᱭ ᱞᱮᱱᱟ, ᱟᱫᱚ ᱚᱥᱩᱵᱤᱫᱷᱟ ᱵᱟᱹᱪᱩᱜᱼᱟ᱾ ᱟᱨ ᱛᱮᱦᱮᱧ ᱟᱞᱮ ᱥᱤᱞᱫᱟᱹ ᱱᱚᱣᱟ ᱯᱟᱛᱟᱵᱤᱸᱫᱟᱹ ᱨᱮ ᱦᱮᱡ ᱥᱮᱴᱮᱨ ᱠᱟᱛᱮ ᱱᱚᱣᱟ ᱵᱚᱱᱟᱫᱷᱤᱠᱟᱨ ᱯᱩᱥᱛᱤᱠᱟ ᱡᱟᱦᱟᱸ ᱵᱳᱭ ᱧᱟᱯᱟᱢ ᱠᱟᱱᱟ, ᱟᱵᱚ ᱵᱤᱨ ᱵᱩᱨᱩ ᱨᱮᱱᱟᱜ ᱦᱚᱠ, ᱟᱵᱚ ᱵᱤᱨ ᱵᱩᱨᱩ ᱫᱟᱨᱮ ᱱᱟᱹᱲᱤ ᱨᱮᱱᱟᱜ ᱡᱟᱦᱟᱸ ᱦᱚᱠ ᱢᱮᱱᱟᱜᱼᱟ, ᱱᱚᱣᱟ ᱯᱚᱛᱚᱵ ᱱᱚᱰᱮ ᱠᱷᱚᱱ ᱩᱪᱷᱟᱹᱱᱚᱜ ᱠᱟᱱᱟ᱾ ᱟᱨ ᱡᱚᱛᱚ ᱠᱷᱮᱨᱣᱟᱞ ᱥᱟᱶᱛᱟ ᱱᱚᱣᱟ ᱯᱚᱥᱪᱤᱢ ᱵᱚᱝᱜᱚ ᱫᱚ ᱵᱟᱝ, ᱵᱷᱟᱨᱚᱛ, ᱛᱟᱢᱟᱢ ᱵᱷᱟᱨᱚᱛ ᱨᱮᱱ ᱥᱟᱱᱛᱟᱲ ᱦᱚᱯᱚᱱ ᱠᱚ ᱪᱮᱸᱜᱷᱟᱜ ᱯᱮ, ᱢᱤᱫᱚᱜ ᱯᱮ, ᱟᱨ ᱱᱚᱣᱟ ᱵᱚᱱᱟᱫᱷᱤᱠᱟᱨ ᱯᱩᱥᱛᱤᱠᱟ ᱵᱳᱭ ᱚᱞ ᱯᱟᱲᱦᱟᱣ ᱛᱟᱵᱚᱱ ᱯᱮ, ᱟᱨ ᱵᱚ ᱵᱟᱰᱟᱭ ᱢᱟ, ᱟᱨ ᱟᱹᱛᱩ ᱟᱹᱛᱩ ᱜᱨᱟᱢ ᱥᱚᱵᱷᱟ ᱵᱮᱨᱮᱫᱚᱜ ᱢᱟ, ᱟᱹᱛᱩ ᱟᱹᱛᱩ ᱜᱨᱟᱢ ᱥᱚᱵᱷᱟ ᱵᱚᱱ ᱵᱮᱨᱮᱫ ᱢᱟ᱾ ᱮᱱᱠᱷᱟᱱ ᱜᱮ ᱟᱵᱚ ᱱᱚᱣᱟ ᱚᱛ ᱦᱟᱥᱟ, ᱵᱤᱨ ᱵᱩᱨᱩ ᱟᱵᱚ ᱵᱚᱱ ᱵᱟᱧᱪᱟᱣ ᱫᱟᱲᱮᱭᱟᱜᱼᱟ᱾ ᱟᱵᱚ ᱟᱡᱳᱫᱤᱭᱟᱹ ᱵᱩᱨᱩ ᱨᱮᱱᱟᱜ ᱥᱚᱨᱠᱟᱨ ᱯᱨᱚᱥᱛᱟᱵᱤᱛ ᱴᱷᱩᱲᱜᱟ ᱵᱟᱸᱫᱩ ᱠᱟᱴᱷᱟᱞ ᱡᱳᱞ ᱟᱨ ᱫᱮᱣᱪᱟᱯᱟ ᱪᱟᱢᱮ ᱨᱮᱱᱟᱜ, ᱵᱤᱨᱵᱷᱩᱢ ᱫᱮᱣᱪᱟᱯᱟ ᱪᱟᱢᱮ ᱨᱮᱱᱟᱜ ᱡᱟᱦᱟᱸ ᱠᱚᱭᱞᱟ ᱯᱨᱚᱥᱛᱟᱵᱤᱛ, ᱚᱱᱟ ᱦᱚᱸᱵᱚᱱ ᱵᱟᱧᱪᱟᱣ ᱫᱟᱲᱮᱭᱟᱜᱼᱟ ᱱᱚᱣᱟ ᱜᱨᱟᱢ ᱥᱚᱵᱷᱟ ᱢᱟᱫᱽᱫᱷᱚᱢ ᱛᱮᱜᱮ᱾ ᱢᱟ ᱮᱱᱠᱷᱟᱱ ᱛᱟᱢᱟᱢ ᱵᱷᱟᱨᱚᱛᱵᱟᱥᱤ ᱨᱮᱱ ᱥᱟᱱᱛᱟᱲ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱟᱞᱮ ᱟᱹᱫᱤᱵᱟᱹᱥᱤ ᱵᱟᱧᱪᱟᱣ ᱯᱨᱚᱠᱨᱤᱛᱤ ᱵᱟᱧᱪᱟᱣ ᱢᱚᱧᱪᱚ ᱯᱟᱦᱴᱟ ᱠᱷᱚᱱ, ᱟᱡᱳᱫᱤᱭᱟᱹ ᱢᱚᱧᱪᱚ ᱯᱟᱦᱴᱟ ᱠᱷᱚᱱ ᱡᱮ ᱟᱹᱛᱩ ᱟᱹᱛᱩ ᱜᱨᱟᱢ ᱥᱚᱵᱷᱟ ᱵᱚᱱ ᱵᱮᱨᱮᱫ ᱢᱟ, ᱟᱨ ᱜᱨᱟᱢ ᱥᱚᱵᱷᱟ ᱨᱮᱱᱟᱜ ᱜᱮ ᱟᱵᱚᱣᱟᱜ ᱢᱮᱱ ᱦᱟᱹᱛᱭᱟᱹᱨ ᱦᱩᱭᱩᱜ ᱠᱟᱱᱟ᱾ ᱟᱨ ᱜᱨᱟᱢ ᱥᱚᱵᱷᱟ ᱵᱚᱱ ᱵᱮᱨᱮᱫ ᱞᱮᱠᱷᱟᱱ ᱜᱮ ᱟᱵᱚ ᱟᱵᱚᱣᱟᱜ ᱦᱚᱠ ᱟᱹᱭᱫᱟᱹᱨ ᱵᱚᱱ ᱧᱟᱢᱟ ᱟᱨ ᱟᱵᱚᱣᱟᱜ ᱵᱤᱨ ᱵᱩᱨᱩ ᱵᱚᱱ ᱵᱟᱧᱪᱟᱣ ᱫᱟᱲᱮᱭᱟᱜᱼᱟ᱾ 40ᱴᱟ ᱢᱤᱱᱤᱢᱟᱢ ᱢᱚᱴᱚᱨ ᱥᱟᱭᱠᱮᱞ ᱛᱮᱞᱮ ᱦᱮᱡ ᱟᱠᱟᱱᱟ᱾ ᱟᱨ 40 ᱜᱩᱱᱤᱛᱚ 80, 80 ᱡᱚᱱ ᱜᱟᱱ ᱟᱞᱮ ᱟᱡᱚᱫᱤᱭᱟᱹ ᱵᱩᱨᱩ ᱴᱚᱴᱷᱟ ᱠᱷᱚᱱ ᱞᱮ ᱦᱮᱡ ᱟᱠᱟᱱᱟ ᱱᱚᱣᱟ ᱵᱟᱭᱤᱠ ᱨᱮᱞᱤ ᱢᱟᱫᱽᱫᱷᱚᱢ ᱛᱮ᱾ ᱟᱨ ᱱᱚᱣᱟ ᱵᱟᱭᱤᱠ ᱨᱮᱞᱤ ᱨᱮᱱᱟᱜ ᱢᱮᱥᱮᱡᱽ ᱫᱚ ᱱᱚᱣᱟ ᱠᱟᱱᱟ ᱡᱮ ᱢᱟ ᱥᱟᱱᱛᱟᱲ, ᱢᱟ ᱠᱷᱮᱨᱣᱟᱞ, ᱟᱵᱚ ᱵᱤᱨ ᱟᱞᱚᱵᱚᱱ ᱛᱟᱦᱮᱱ ᱡᱟᱹᱯᱤᱫ ᱛᱷᱤᱨ᱾ ᱱᱤᱛᱚᱜ ᱟᱵᱚ ᱵᱚᱱ ᱵᱮᱨᱮᱫᱚᱜ ᱢᱟ, ᱱᱤᱛᱚᱜ ᱟᱵᱚ ᱵᱚᱱ ᱢᱤᱫᱚᱜ ᱢᱟ, ᱱᱤᱛᱚᱜ ᱟᱵᱚ ᱵᱚᱱ ᱡᱩᱢᱤᱫᱚᱜ ᱢᱟ, ᱱᱚᱣᱟ ᱚᱛ ᱦᱟᱥᱟ, ᱱᱚᱣᱟ ᱵᱤᱨ ᱵᱩᱨᱩ ᱟᱵᱚ ᱵᱚᱱ ᱵᱟᱧᱪᱟᱣ ᱢᱟ ᱟᱨ ᱟᱹᱛᱩ ᱟᱹᱛᱩ ᱜᱨᱟᱢ ᱥᱚᱵᱷᱟ ᱵᱚᱱ ᱵᱮᱨᱮᱫ ᱢᱟ᱾ ᱱᱚᱣᱟ ᱢᱮᱥᱮᱡᱽ ᱟᱨ ᱱᱚᱣᱟ ᱵᱟᱨᱛᱟ ᱜᱮ ᱟᱞᱮ ᱟᱹᱫᱤᱵᱟᱹᱥᱤ ᱵᱟᱧᱪᱟᱣ ᱯᱨᱚᱠᱨᱤᱛᱤ ᱵᱟᱧᱪᱟᱣ ᱟᱡᱚᱫᱤᱭᱟᱹ ᱵᱩᱨᱩ ᱯᱟᱦᱴᱟ ᱠᱷᱚᱱ ᱱᱮᱣᱛᱟ ᱵᱟ ᱢᱮᱥᱮᱡᱽ ᱮᱢ ᱛᱟᱦᱮᱸᱭᱮᱱᱟ᱾ ᱟᱹᱞᱤᱧ ᱫᱚ ᱫᱷᱤᱨᱮᱱ ᱪᱚᱬᱮ, ᱟᱡᱚᱫᱤᱭᱟᱹ ᱵᱩᱨᱩ᱾ ᱱᱚᱝᱠᱟ ᱜᱮ ᱟᱨᱚ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱥᱟᱱᱛᱟᱲᱤ ᱴᱩᱰᱮ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾